ᱵᱟᱱᱟ ᱜᱮᱨᱛᱮ ᱢᱤᱫ ᱦᱚᱲᱮ ᱜᱷᱟᱹᱞ ᱟᱠᱟᱱᱟ ᱟᱨ ᱦᱟᱥᱯᱟᱛᱟᱞ ᱨᱮ ᱵᱷᱩᱨᱛᱤ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱨᱮᱧᱡᱽ ᱠᱮᱥᱰᱤᱭᱟᱹ ᱯᱚᱧᱪᱟᱭᱚᱛ ᱪᱤᱨᱩᱯᱟᱫᱟ ᱟᱹᱛᱩ ᱨᱮ᱾ ᱱᱚᱣᱟ ᱪᱤᱨᱩᱯᱟᱫᱟ ᱟᱹᱛᱩ ᱨᱤᱱᱤᱡ ᱠᱟᱸᱰᱮᱨᱟᱢ ᱯᱩᱨᱛᱤ ᱛᱮᱦᱮᱧ ᱥᱮᱛᱟᱜ ᱥᱮᱛᱟᱜ ᱵᱮᱲᱟ ᱨᱮ ᱰᱟᱝᱨᱟ ᱞᱟᱜᱟ ᱠᱟᱛᱮᱫ ᱵᱟᱹᱫᱽ ᱛᱮ ᱥᱤᱭᱳᱜ ᱵᱟᱠᱷᱨᱟᱭ ᱥᱮᱱ ᱞᱮᱱᱟ ᱟᱨ ᱵᱟᱹᱫᱽ ᱨᱮ ᱥᱤᱭᱳᱜ ᱵᱮᱲᱟ ᱨᱮᱜᱮ ᱟᱡ ᱵᱟᱱᱟ ᱴᱷᱮᱱᱮ ᱜᱮᱨ ᱚᱪᱚ ᱟᱠᱟᱱᱟ᱾ ᱠᱟᱸᱰᱮᱨᱟᱢ ᱯᱩᱨᱛᱤᱭᱟᱜ ᱵᱟᱹᱫᱽ ᱡᱟᱦᱟᱸ ᱥᱤᱢᱲᱤᱯᱟᱲ ᱵᱩᱨᱩ ᱞᱟᱛᱟᱨ ᱨᱮ ᱢᱮᱱᱟᱜᱼᱟ, ᱚᱱᱟᱛᱮ ᱥᱤᱢᱲᱤᱯᱟᱲ ᱠᱷᱚᱱ ᱵᱟᱱᱟ ᱠᱚ ᱟᱬᱜᱚ ᱠᱟᱛᱮᱫ ᱟᱡᱟᱜ ᱵᱟᱹᱫᱽ ᱥᱩᱨ ᱥᱩᱨ ᱛᱮᱠᱚ ᱫᱟᱬᱟ ᱵᱟᱲᱟᱭᱟ᱾ ᱟᱨ ᱛᱮᱦᱮᱧ ᱥᱮᱛᱟᱜ ᱵᱮᱲᱟ ᱡᱮᱛᱮ ᱵᱮᱲᱮ ᱪᱟᱥ ᱠᱟᱹᱢᱤ ᱞᱟᱹᱜᱤᱫ ᱵᱟᱹᱫᱽ ᱛᱮ ᱥᱮᱱ ᱞᱮᱱᱟᱭ, ᱩᱱ ᱵᱮᱲᱟ ᱜᱮ ᱵᱟᱱᱟ ᱴᱷᱮᱱᱮ ᱜᱮᱨ ᱚᱪᱚ ᱟᱠᱟᱱᱟ᱾ ᱟᱹᱛᱩ ᱦᱚᱲ ᱵᱟᱲᱟᱭ ᱠᱟᱛᱮᱫ ᱵᱟᱱᱟ ᱴᱷᱮᱱ ᱡᱮᱛᱮ ᱵᱮᱲᱮ ᱠᱟᱸᱰᱮᱨᱟᱢᱮ ᱜᱮᱨ ᱚᱪᱚᱭᱮ ᱠᱟᱱᱟ, ᱥᱟᱸᱜᱮ ᱥᱟᱝ ᱵᱟᱱᱟ ᱞᱟᱜᱟ ᱥᱟᱦᱟ ᱠᱟᱛᱮᱫ ᱠᱟᱸᱰᱮᱨᱟᱢ ᱚᱴᱳ ᱛᱮ ᱴᱷᱟᱹᱠᱩᱨᱢᱩᱸᱰᱟᱹ ᱦᱟᱥᱯᱟᱛᱟᱞ ᱨᱮᱠᱚ ᱵᱷᱩᱨᱛᱤ ᱟᱠᱟᱫᱮᱭᱟ ᱟᱨ ᱦᱟᱥᱯᱟᱛᱟᱞ ᱨᱮ ᱱᱤᱛᱚᱜ ᱟᱡᱟᱜ ᱛᱤᱠᱪᱷᱟᱹ ᱪᱟᱹᱞᱩ ᱟᱠᱟᱱᱟ᱾ ᱵᱟᱱᱟ ᱜᱮᱨ ᱛᱮ ᱠᱟᱸᱰᱮᱨᱟᱢᱟᱜ ᱵᱚᱦᱚᱜ, ᱡᱟᱸᱜᱟ ᱟᱨ ᱛᱤ ᱨᱮ ᱥᱚᱠᱛᱚ ᱟᱜᱷᱟᱛ ᱞᱟᱜᱟᱣ ᱟᱠᱟᱱᱟ, ᱱᱚᱝᱠᱟ ᱰᱟᱠᱛᱚᱨᱮ ᱢᱮᱱ ᱦᱚᱪᱚ ᱟᱠᱟᱫᱼᱟ᱾ ᱟᱨ ᱱᱤᱛᱚᱜ ᱴᱷᱟᱹᱠᱩᱨᱢᱩᱸᱰᱟᱹ ᱨᱮ ᱪᱤᱠᱤᱛᱥᱟ ᱪᱟᱹᱞᱩ ᱟᱠᱟᱱᱟ᱾ ᱱᱤᱛᱚᱜ ᱠᱷᱚᱵᱚᱨ ᱦᱤᱡᱩᱜ ᱠᱟᱱᱟ ᱡᱮ ᱵᱟᱱᱟ ᱜᱮᱨ ᱛᱮ ᱢᱤᱫ ᱦᱚᱲᱮ ᱜᱷᱟᱹᱞ ᱟᱠᱟᱱᱟ ᱟᱨ ᱦᱟᱥᱯᱟᱛᱟᱞ ᱨᱮ ᱵᱷᱚᱨᱛᱤ᱾ ᱪᱟᱥ ᱠᱟᱹᱢᱤ, ᱟᱡᱟᱜ ᱵᱟᱹᱫᱽ ᱨᱮ ᱪᱟᱥ ᱠᱟᱹᱢᱤ ᱨᱮ ᱪᱷᱩᱴᱟᱹᱣ ᱟᱠᱟᱱ ᱡᱚᱦᱚᱜ, ᱫᱷᱩᱨᱟᱹᱣ ᱟᱠᱟᱱ ᱡᱚᱦᱚᱜ ᱵᱤᱨ ᱨᱤᱱᱤᱡ ᱵᱟᱱᱟ, ᱵᱟᱝᱢᱟ ᱥᱤᱢᱲᱤᱯᱟᱲ ᱵᱩᱨᱩ ᱨᱤᱱᱤᱡ ᱵᱟᱱᱟ ᱦᱮᱡ ᱠᱟᱛᱮᱫ ᱠᱟᱸᱰᱮᱨᱟᱢ ᱯᱩᱨᱛᱤ ᱜᱮᱨ ᱛᱮ ᱜᱷᱟᱹᱞ ᱟᱠᱟᱫ ᱫᱮᱭᱟ, ᱱᱚᱝᱠᱟᱱ ᱪᱤᱛᱟᱹᱨ ᱱᱤᱛᱚᱜ ᱥᱟᱢᱱᱟ ᱛᱮ ᱦᱮᱡ ᱟᱠᱟᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚᱱ ᱧᱮᱞ ᱧᱚᱜ ᱞᱮᱜᱮ᱾